ᱪᱮᱛᱟᱱ ᱨᱮ ᱟᱴᱟᱠ᱾ ᱵᱤᱨᱵᱟᱦᱟ ᱦᱟᱸᱥᱫᱟ ᱪᱮᱛᱟᱱ ᱨᱮ ᱢᱟᱦᱟᱛᱚ ᱵᱟᱝᱢᱟ ᱠᱩᱬᱵᱤ ᱠᱚᱠᱚ ᱟᱴᱟᱠ ᱟᱠᱟᱜᱼᱟ᱾ ᱥᱟᱱᱟᱢ ᱠᱚ ᱡᱚᱦᱟᱨ, ᱤᱧ ᱵᱚᱥᱚᱱᱛᱚ ᱥᱚᱨᱮᱱ ᱟᱨ ᱟᱯᱮ ᱯᱮ ᱧᱮᱞᱮᱜᱼᱟ ᱟᱹᱫᱤᱢ ᱱᱤᱭᱩᱡᱽ᱾ ᱦᱚᱞᱟ ᱥᱤᱸᱜᱟᱹᱲ ᱳᱭᱮᱥᱴ ᱵᱮᱝᱜᱚᱞ ᱢᱚᱱᱛᱨᱤ ᱵᱟᱝᱢᱟ ᱯᱷᱚᱨᱮᱥᱴ ᱢᱚᱱᱛᱨᱤ ᱵᱤᱨᱵᱟᱦᱟ ᱦᱟᱸᱥᱫᱟ ᱡᱮᱛᱮᱵᱮᱲᱮ ᱡᱷᱟᱲᱜᱨᱟᱢ ᱨᱮᱭᱟᱜ ᱥᱟᱞᱵᱚᱱᱤ ᱚᱧᱪᱚᱞ ᱛᱮ ᱢᱤᱫ ᱯᱟᱨᱴᱤ ᱨᱮᱭᱟᱜ ᱠᱟᱹᱢᱤ ᱟᱠᱷᱲᱟ ᱥᱮᱱᱚᱜ ᱠᱟᱱ ᱛᱟᱦᱮᱸᱫ, ᱟᱡᱨᱮᱱ ᱛᱤᱱᱟᱹᱜ ᱜᱟᱱ ᱯᱟᱨᱴᱤ ᱨᱮᱱ ᱦᱚᱲ ᱠᱚ ᱤᱫᱤ ᱠᱟᱛᱮᱫ, ᱤᱱ ᱚᱠᱛᱚ ᱨᱮ ᱚᱱᱟ ᱴᱚᱴᱷᱟ ᱨᱮᱱ ᱢᱟᱦᱟᱛᱚ ᱵᱟᱝᱢᱟ ᱠᱩᱬᱵᱤ ᱠᱚ ᱟᱪᱠᱟ ᱜᱮ ᱚᱸᱰᱮ ᱢᱤᱫ ᱢᱤᱪᱷᱤᱞ ᱠᱚ ᱚᱰᱚᱠ ᱞᱮᱜᱼᱟ, ᱵᱟᱝᱢᱟ ᱨᱳᱰ ᱠᱚ ᱵᱞᱚᱠ ᱞᱮᱜᱼᱟ᱾ ᱟᱨ ᱤᱱᱟᱹ ᱨᱳᱰ ᱵᱞᱚᱠ ᱵᱷᱤᱛᱨᱤ ᱨᱮᱜᱮ ᱠᱩᱬᱵᱤ ᱠᱚ ᱵᱤᱨᱵᱟᱦᱟ ᱦᱟᱸᱥᱫᱟ ᱪᱚᱴ ᱨᱮ ᱠᱚ ᱟᱴᱟᱠ ᱟᱠᱟᱫ, ᱵᱟᱝᱢᱟ ᱫᱷᱤᱨᱤ ᱠᱚ ᱪᱟᱯᱟᱫ ᱟᱠᱟᱫ ᱠᱚ ᱟᱨ ᱠᱤᱪᱷᱤ ᱜᱟᱱ ᱟᱡ ᱨᱤᱱ ᱦᱚᱲ ᱠᱚ ᱫᱟᱞ ᱛᱚᱞ ᱟᱠᱟᱫ ᱠᱚᱣᱟ ᱢᱮᱱᱛᱮ ᱠᱷᱚᱵᱚᱨ ᱦᱤᱡᱩᱜ ᱠᱟᱱᱟ᱾ ᱚᱱᱟ ᱫᱟᱞ ᱛᱚᱞ ᱵᱷᱤᱛᱟᱹᱨ ᱨᱮ ᱟᱡᱤᱡ ᱡᱟᱦᱟᱸᱭ ᱰᱨᱟᱭᱵᱷᱚᱨ, ᱩᱱᱤ ᱚᱱᱟ ᱡᱟᱦᱟᱸ ᱜᱟᱹᱰᱤ ᱨᱮᱭᱟᱜ ᱠᱟᱸᱪ ᱫᱷᱤᱨᱤ ᱛᱮᱠᱚ ᱫᱟᱹᱨᱩᱲ ᱞᱮᱜᱼᱟ, ᱚᱱᱟ ᱠᱟᱸᱪ ᱢᱮᱫ ᱨᱮ ᱵᱟᱡᱟᱣ ᱠᱟᱛᱮ ᱩᱱᱤ ᱠᱤᱪᱷᱩ ᱜᱷᱟᱹᱞ ᱟᱠᱟᱱᱟᱭ, ᱵᱟᱝᱢᱟ ᱟᱦᱚᱛ ᱟᱠᱟᱱᱟᱭ᱾ ᱚᱱᱟ ᱥᱟᱶ ᱥᱟᱶᱛᱮ ᱵᱟᱨ ᱯᱮ ᱦᱚᱲ ᱠᱚ ᱫᱟᱞ ᱛᱚᱞ ᱦᱚᱪᱚ ᱟᱠᱟᱱᱟ, ᱱᱚᱝᱠᱟᱱᱟᱜ ᱠᱷᱚᱵᱚᱨ ᱦᱤᱡᱩᱜ ᱠᱟᱱᱟ ᱳᱭᱮᱥᱴ ᱵᱮᱝᱜᱚᱞ ᱡᱷᱟᱲᱜᱨᱟᱢ ᱠᱷᱚᱱ, ᱡᱟᱦᱟᱸ ᱫᱚ ᱟᱹᱰᱤ ᱵᱮᱵᱟᱹᱲᱤᱡ ᱠᱟᱹᱢᱤ ᱱᱩᱠᱩ ᱢᱟᱦᱟᱛᱚ ᱵᱟᱝᱢᱟ ᱠᱩᱬᱵᱤ ᱠᱚᱠᱚ ᱠᱚᱨᱟᱣ ᱟᱠᱟᱫᱼᱟ᱾ ᱡᱟᱦᱟᱸ ᱢᱤᱫ ᱥᱟᱱᱛᱤᱯᱩᱨᱱᱚ ᱫᱷᱟᱨᱚᱱᱟ ᱠᱟᱛᱮᱫ ᱪᱮ ᱟᱠᱚᱣᱟᱜ ᱦᱚᱠ, ᱥᱚᱝᱵᱤᱫᱷᱟᱱ ᱨᱮᱭᱟᱜ ᱚᱫᱷᱤᱠᱟᱨ ᱠᱚ ᱟᱠᱚ ᱠᱚ ᱫᱮᱠᱷᱟᱣ ᱫᱟᱲᱮᱭᱟᱜᱼᱟ ᱦᱩᱱᱟᱹᱝ, ᱠᱤᱪᱷᱤ ᱨᱟᱞᱤ ᱪᱮ ᱫᱷᱟᱨᱚᱱᱟ ᱪᱮ ᱢᱤᱪᱷᱤᱞ ᱠᱟᱛᱮᱫ, ᱱᱚᱝᱠᱟ ᱦᱤᱝᱥᱟᱛᱢᱚᱠ ᱯᱚᱱᱛᱷᱟ ᱫᱚ ᱵᱟᱝ ᱟᱯᱱᱟᱨ ᱞᱟᱹᱠᱛᱤ ᱠᱟᱱ ᱛᱟᱦᱮᱸᱫ, ᱡᱟᱦᱟᱸ ᱠᱷᱟᱹᱛᱤᱨ ᱛᱮ ᱛᱮᱦᱮᱧ ᱟᱵᱚ ᱥᱟᱱᱛᱟᱲ ᱛᱤᱨᱞᱟᱹ ᱦᱚᱯᱚᱱ ᱡᱟᱦᱟᱸᱭ ᱫᱚ ᱵᱤᱨᱵᱟᱦᱟ ᱦᱟᱸᱥᱫᱟ ᱪᱮᱛᱟᱱ ᱨᱮ ᱩᱫᱽᱫᱮᱥᱥᱚᱢᱩᱞᱚᱠ ᱞᱮᱠᱟ ᱠᱚ ᱟᱴᱟᱠ ᱟᱠᱟᱜᱼᱟ᱾ ᱩᱱᱟᱹᱜ ᱜᱟᱱ ᱱᱮᱛᱟ ᱢᱚᱱᱛᱨᱤ ᱵᱮᱝᱜᱚᱞ ᱵᱟᱝᱢᱟ ᱵᱮᱝᱜᱚᱞ ᱥᱚᱨᱠᱟᱨ ᱨᱮ ᱛᱟᱦᱮᱱ ᱛᱩᱞᱩᱡ ᱪᱮᱫ ᱠᱷᱟᱹᱛᱤᱨ ᱛᱮᱦᱮᱧ ᱵᱤᱨᱵᱟᱦᱟ ᱜᱮᱠᱚ ᱟᱴᱟᱠ ᱞᱮᱫᱮᱭᱟ? ᱩᱱᱤ ᱫᱚ ᱪᱮᱫ ᱟᱹᱫᱤᱵᱟᱹᱥᱤ ᱠᱟᱱᱛᱮ ᱩᱱᱤ ᱪᱮᱛᱟᱱ ᱨᱮ ᱱᱚᱝᱠᱟᱱ ᱱᱟᱦᱟᱪᱟᱨ ᱦᱩᱭ ᱟᱠᱟᱱᱟ? ᱚᱱᱟ ᱠᱚ ᱤᱫᱤ ᱠᱟᱛᱮᱫ ᱟᱯᱮ ᱞᱟᱛᱟᱨ ᱨᱮ ᱠᱚᱢᱮᱱᱴ ᱠᱟᱛᱮᱫ ᱯᱮ ᱞᱟᱹᱭᱟ᱾ ᱟᱨ ᱡᱟᱹᱥᱛᱤ ᱟᱯ ᱴᱩ ᱰᱮᱴ ᱞᱟᱹᱜᱤᱫ ᱱᱚᱣᱟ ᱪᱮᱱᱮᱞ ᱥᱟᱶ ᱡᱚᱯᱲᱟᱣ ᱛᱟᱦᱮᱱ ᱯᱮ ᱟᱨᱦᱚᱸ ᱱᱚᱝᱠᱟᱱ ᱵᱷᱤᱰᱤᱭᱳ ᱧᱮᱞ ᱞᱟᱹᱜᱤᱫ᱾ ᱢᱟ ᱛᱚᱵᱮ ᱥᱟᱱᱟᱢ ᱠᱚ ᱡᱚᱦᱟᱨ᱾ চোখ খোলা যাচ্ছে না। এইটা জাতিগত আন্দোলন নয়, কারণ জাতের রাজনীতি এত এইরকম বাজে নোংরা হয় না। আমরাও জাতের রাজনীতি করেছি, আমরা কোনো কুর্মী সম্প্রদায়কে এখনো পর্যন্ত অসম্মান করিনি, কিন্তু আজকে যেটা হলো এটা কোনো জাতিগত আন্দোলনের কথা বলে না, এটা হচ্ছে নোংরামির রাজনীতি। এর তীব্র বিরোধিতা করব ঝাড়গ্রাম ডিস্ট্রিক্টে। আর এর প্রতিবাদ আমরা করব এবং এর জবাব আমরা চাইব। কোনো নেতাকে ছাড়বো না কুড়মি সম্প্রদায়ের। আজকে আমি দাঁড়িয়ে কুড়মি সম্প্রদায়ের নেতাকে জিজ্ঞাসা করছি, এটা কি হলো? উনি বলছে, আমরা জানি না। কুড়মি নেতারা এই আজকে নোংরামি করছে দাঁড়িয়ে, ওরা বলছে, আমরা জানি না। বাইরে থেকে লোক এসে করেছে, তাদের হাতে কোনো কন্ট্রোল নেই, তারা আন্দোলন করে কি করে? আজকে একজনের চোখ নষ্ট হতে বসেছে, এর দায় কে নেবে? কুড়মি সম্প্রদায় যত নেতা আছে, এর দায়